ᱯᱩᱭᱞᱩ ᱨᱮ ᱥᱟᱱᱟᱢ ᱠᱚ ᱡᱚᱦᱟᱨ, ᱛᱮᱦᱮᱧᱟᱜ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱱᱤᱛᱚᱜ ᱫᱚ ᱢᱤᱫᱴᱟᱝ ᱟᱱᱱᱳᱱ ᱡᱟᱭᱜᱟᱧ ᱥᱮᱴᱮᱨ ᱟᱠᱟᱱᱟ᱾ ᱟᱱᱱᱳᱱ ᱡᱟᱭᱜᱟ ᱞᱟᱹᱭ ᱞᱮᱠᱷᱟᱱ ᱫᱚ, ᱤᱧ ᱫᱚ ᱦᱟᱸᱜ ᱱᱚᱣᱟ ᱡᱟᱭᱜᱟ ᱨᱮᱱᱟᱜ ᱧᱩᱛᱩᱢ ᱫᱚ ᱵᱟᱹᱧ ᱵᱟᱲᱟᱭᱟ᱾ ᱟᱨ ᱱᱚᱣᱟ ᱵᱷᱤᱰᱤᱭᱳ ᱵᱮᱱᱟᱣ ᱨᱮᱱᱟᱜ ᱩᱫᱽᱫᱮᱥᱥᱚ ᱫᱚ ᱦᱩᱭᱩᱜ ᱠᱟᱱᱟ, ᱱᱚᱣᱟ ᱵᱷᱤᱰᱤᱭᱳᱧ ᱟᱯᱞᱳᱰᱟ, ᱟᱯᱮ ᱠᱚᱢᱮᱱᱴ ᱠᱟᱛᱮᱫ ᱵᱟᱲᱟᱭ ᱦᱚᱪᱚᱧ ᱛᱟᱵᱚᱱ ᱯᱮ ᱱᱚᱣᱟ ᱡᱟᱭᱜᱟ ᱫᱚ ᱚᱠᱟ ᱨᱮᱱᱟᱜ ᱠᱟᱱᱟ᱾ ᱠᱷᱟᱹᱞᱤ ᱡᱟᱭᱜᱟ ᱛᱮ ᱤᱧ ᱫᱮᱠᱷᱟᱣ ᱟᱯᱮ ᱠᱟᱱ ᱛᱟᱵᱚᱱᱟ, ᱚᱠᱟ ᱞᱮᱠᱟ ᱧᱮᱞᱚᱜ ᱠᱟᱱᱟ ᱚᱱᱟᱧ ᱫᱮᱠᱷᱟᱣ ᱟᱯᱮ ᱛᱟᱵᱚᱱᱟ᱾ ᱟᱨ ᱤᱧ ᱱᱚᱣᱟ ᱡᱟᱭᱜᱟ ᱨᱮ ᱱᱚᱣᱟ ᱧᱮᱞ ᱠᱟᱛᱮᱫ ᱚᱠᱟ ᱞᱮᱠᱟᱧ ᱵᱩᱡᱷᱟᱹᱣ ᱠᱮᱜᱼᱟ, ᱚᱱᱟᱧ ᱞᱟᱹᱭ ᱟᱯᱮ ᱛᱟᱵᱚᱱᱟ᱾ ᱢᱮᱱᱠᱷᱟᱱ ᱚᱠᱟ ᱨᱮᱱᱟᱜ ᱡᱟᱭᱜᱟ ᱠᱟᱱᱟ ᱱᱚᱣᱟ ᱱᱤᱦᱟᱹᱛᱤ ᱠᱚᱢᱮᱱᱴ ᱠᱟᱛᱮᱫ ᱯᱮ ᱵᱟᱲᱟᱭ ᱦᱚᱪᱚᱧᱟ, ᱛᱚᱵᱮᱧ ᱴᱷᱤᱠᱟᱹᱭᱟ ᱵᱟᱝᱟ ᱥᱟᱹᱨᱤᱜᱮ ᱱᱚᱣᱟ ᱡᱟᱭᱜᱟ ᱟᱯᱮ ᱦᱚᱸᱯᱮ ᱦᱮᱡ ᱟᱠᱟᱱᱟ ᱢᱮᱱᱛᱮ᱾ ᱟᱨ ᱡᱩᱫᱤ ᱵᱟᱝ ᱯᱮ ᱞᱟᱹᱭ ᱫᱟᱲᱮᱭᱟᱜᱼᱟ, ᱛᱚᱵᱮ ᱫᱚ ᱦᱟᱸᱜ ᱤᱧ ᱜᱮ ᱡᱟᱦᱟᱱᱟᱜ ᱠᱞᱩ ᱢᱤᱫᱴᱟᱝ ᱞᱟᱹᱭ ᱦᱩᱭᱟᱹᱧᱟ, ᱵᱟᱠᱷᱟᱡ ᱤᱧ ᱵᱟᱲᱟᱭ ᱦᱚᱪᱚ ᱯᱮᱭᱟ ᱠᱚᱢᱮᱱᱴ ᱢᱟᱫᱽᱫᱷᱚᱢ ᱛᱮ, ᱟᱨ ᱟᱯᱮ ᱞᱟᱹᱭ ᱛᱟᱵᱚᱱ ᱯᱮ᱾ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱚᱛᱮ ᱨᱮᱦᱚᱸ ᱵᱩᱨᱩ, ᱢᱟᱱᱮ ᱚᱱᱟ ᱯᱩᱴᱨᱩ ᱵᱩᱨᱩ᱾ ᱱᱚᱣᱟ ᱨᱮᱫᱚ ᱦᱟᱸᱜ ᱡᱟᱦᱟᱸ ᱞᱮᱠᱟ ᱜᱟᱡᱟᱲ ᱠᱚ ᱛᱟᱦᱮᱸ ᱠᱚᱜᱼᱟ, ᱫᱟᱨᱮ ᱠᱚ ᱛᱟᱦᱮᱸ ᱠᱚᱜᱼᱟ, ᱫᱟᱨᱮ ᱱᱟᱹᱲᱤ ᱪᱮᱫ ᱦᱚᱸ ᱵᱟᱹᱱᱩᱜᱼᱟ, ᱯᱩᱴᱨᱩ ᱵᱩᱨᱩ, ᱢᱟᱱᱮ ᱡᱮᱢᱚᱱ ᱠᱚ ᱯᱩᱴᱨᱩ ᱯᱷᱟᱨᱪᱟ ᱠᱟᱫᱮᱭᱟ, ᱚᱱᱠᱟ ᱧᱮᱞᱚᱜ ᱠᱟᱱᱟ ᱱᱚᱣᱟ ᱯᱟᱥᱴᱟ ᱨᱮ᱾ ᱟᱪᱪᱷᱟ, ᱛᱟᱞᱟᱨᱮ ᱛᱟᱦᱮᱸᱭᱮᱱᱟ ᱦᱚᱨ, ᱛᱟᱯᱚᱨᱮ ᱱᱚᱣᱟ ᱯᱟᱥᱴᱟ ᱨᱮᱦᱚᱸ ᱵᱩᱨᱩ, ᱢᱟᱱᱮ ᱵᱟᱨ ᱯᱟᱥᱴᱟ ᱨᱮ ᱵᱩᱨᱩ, ᱱᱚᱣᱟ ᱯᱟᱥᱴᱟ ᱨᱮ ᱵᱩᱨᱩ, ᱱᱚᱣᱟ ᱯᱟᱥᱴᱟ ᱨᱮ ᱵᱩᱨᱩ, ᱟᱨᱦᱚᱸ ᱦᱟᱱᱮ ᱦᱟᱱᱛᱮ ᱨᱮᱦᱚᱸ ᱵᱩᱨᱩ᱾ ᱛᱟᱞᱟ ᱨᱮᱫᱚ ᱦᱚᱨ ᱪᱟᱞᱟᱣ ᱟᱠᱟᱱᱟ, ᱢᱮᱱ ᱨᱳᱰ ᱪᱟᱞᱟᱣ ᱟᱠᱟᱱᱟ ᱛᱟᱞᱟ ᱛᱟᱞᱟᱛᱮ᱾ ᱛᱚ ᱚᱠᱟ ᱨᱮᱱᱟᱜ ᱡᱟᱭᱜᱟ ᱠᱟᱱᱟ, ᱱᱤᱦᱟᱹᱛᱤ ᱞᱟᱹᱭ ᱛᱟᱵᱚᱱᱟᱯᱮ᱾ ᱚᱠᱟ ᱞᱮᱠᱟ ᱧᱮᱞᱚᱜ ᱠᱟᱱᱟ ᱥᱩᱨ ᱠᱷᱚᱡ, ᱱᱚᱣᱟ ᱠᱟᱹᱴᱤᱡ ᱤᱧ ᱧᱮᱞ ᱦᱚᱪᱚ ᱯᱮ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱢᱟᱱᱮ ᱯᱩᱨᱟᱹ ᱯᱩᱴᱨᱩ ᱵᱩᱨᱩ, ᱱᱚᱣᱟ ᱫᱚ ᱯᱩᱴᱨᱩ ᱯᱷᱟᱨᱪᱟ ᱵᱩᱨᱩ, ᱪᱮᱫ ᱦᱚᱸ ᱵᱟᱹᱱᱩᱜ ᱠᱟᱜᱼᱟ᱾ ᱠᱤᱱᱛᱩ ᱞᱳᱠᱮᱥᱚᱱ ᱫᱚ ᱢᱚᱥᱛ, ᱟᱹᱰᱤ ᱢᱟᱱᱮ ᱟᱹᱰᱤ ᱡᱷᱟᱠᱟᱥ᱾ ᱢᱟᱱᱮ ᱤᱧ ᱡᱟᱦᱟᱸ ᱞᱮᱠᱟᱧ ᱧᱮᱞ ᱧᱟᱢ ᱠᱮᱜᱼᱟ, ᱤᱧ ᱞᱟᱹᱭᱟᱹᱧ ᱦᱟᱯᱮ ᱵᱟᱝᱟ ᱱᱚᱰᱮ ᱠᱟᱹᱴᱤᱡ ᱢᱤᱫᱴᱟᱝ ᱵᱞᱚᱜᱥ ᱵᱷᱤᱰᱤᱭᱳ ᱨᱮᱦᱚᱸ ᱱᱟᱥᱮᱱᱟᱜ ᱤᱧ ᱵᱮᱱᱟᱣ ᱧᱚᱜᱟ, ᱱᱚᱰᱮᱱᱟᱜ ᱱᱚᱣᱟ ᱵᱟᱨᱮᱛᱮ ᱠᱟᱹᱴᱤᱡ ᱤᱧ ᱵᱟᱰᱟᱭ ᱦᱚᱪᱚ ᱯᱮᱭᱟ᱾ ᱚᱱᱟ ᱠᱷᱟᱹᱛᱤᱨ ᱱᱚᱣᱟ ᱵᱷᱤᱰᱤᱭᱳᱧ ᱵᱮᱱᱟᱣ ᱠᱮᱜᱼᱟ᱾ ᱱᱚᱜᱼᱚᱭ ᱯᱮ ᱧᱮᱞ ᱠᱮᱜᱼᱟ, ᱱᱚᱣᱟ ᱫᱚ ᱞᱮᱯᱷᱴ ᱥᱟᱭᱤᱰ ᱨᱮᱱᱟᱜ ᱠᱟᱱᱟ, ᱨᱟᱭᱤᱴ ᱥᱟᱭᱤᱰ ᱨᱮᱱᱟᱜ ᱟᱨ ᱢᱤᱫᱴᱟᱝ ᱤᱧ ᱧᱮᱞ ᱦᱚᱪᱚᱭᱮᱫ ᱯᱮ ᱛᱟᱵᱚᱱᱟ᱾ ᱢᱟᱱᱮ ᱥᱟᱢᱟᱝ ᱠᱟᱜᱼᱟ ᱞᱮ, ᱟᱞᱮ ᱡᱟᱦᱟᱸ ᱥᱮᱫ ᱞᱮ ᱪᱟᱞᱟᱜ ᱠᱟᱱᱟ ᱚᱱᱛᱮ ᱠᱷᱚᱡ ᱨᱟᱭᱤᱴ ᱥᱟᱭᱤᱰ, ᱦᱟᱱᱛᱮ ᱠᱷᱚᱡ ᱫᱚ ᱦᱟᱸᱜ ᱞᱮᱯᱷᱴ ᱥᱟᱭᱤᱰ ᱯᱟᱲᱟᱜᱼᱟ᱾ ᱱᱚᱜᱼᱚᱭ ᱯᱮ ᱧᱮᱞ ᱠᱮᱜᱼᱟ, ᱱᱚᱛᱮ ᱨᱮ ᱢᱤᱫᱴᱟᱝ ᱱᱚᱜᱼᱚᱭ, ᱟᱨᱦᱚᱸ ᱱᱟᱛᱮ ᱨᱮ ᱢᱤᱫᱴᱟᱝ ᱱᱚᱜᱼᱚᱭ, ᱟᱨᱦᱚᱸ ᱱᱚᱜᱼᱚᱭ ᱱᱚᱰᱮ ᱢᱤᱫᱴᱟᱝ ᱱᱚᱜᱼᱚᱭ, ᱱᱚᱜᱼᱚᱭ ᱢᱤᱫᱴᱟᱝ, ᱢᱟᱱᱮ ᱛᱤᱱᱟᱹᱜ ᱰᱷᱮᱨ ᱱᱚᱜᱼᱚᱭ ᱧᱮᱞ ᱛᱟᱵᱚᱱ ᱯᱮ᱾ ᱟᱨ ᱛᱟᱞᱟᱨᱮ ᱢᱮᱱ ᱨᱳᱰ ᱢᱮᱱᱟᱜ ᱠᱟᱜᱼᱟ, ᱚᱱᱟ ᱦᱚᱸᱧ ᱧᱮᱞ ᱦᱚᱪᱚ ᱯᱮ ᱛᱟᱵᱚᱱᱟ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱣᱟ ᱫᱚ ᱱᱚᱜᱼᱚᱭ ᱵᱩᱨᱩ ᱞᱟᱛᱟᱨ ᱥᱮᱱᱛᱮ ᱨᱳᱰ ᱪᱟᱞᱟᱣ ᱟᱠᱟᱱᱟ᱾ ᱛᱚ ᱢᱟᱱᱮ ᱠᱷᱩᱵ ᱵᱷᱟᱹᱜᱤ ᱞᱳᱠᱮᱥᱚᱱ, ᱵᱟᱨ ᱥᱟᱭᱤᱰ ᱨᱮ ᱟᱨᱦᱚᱸ ᱱᱚᱜᱼᱚᱭ ᱱᱚᱰᱮ ᱴᱷᱩᱱᱴᱟᱹ ᱫᱟᱨᱮ, ᱱᱚᱜᱼᱚᱭ ᱯᱩᱨᱟᱹ ᱚᱠᱚᱭ ᱯᱮ ᱧᱮᱞ ᱠᱟᱜᱼᱟ ᱱᱚᱣᱟ ᱠᱚ ᱞᱳᱠᱮᱥᱚᱱ, ᱱᱤᱦᱟᱹᱛᱤ ᱯᱮ ᱴᱷᱤᱠᱟᱹ ᱫᱟᱲᱮᱭᱟᱜᱼᱟ ᱚᱠᱟ ᱨᱮᱱᱟᱜ ᱡᱟᱭᱜᱟ ᱠᱟᱱᱟ ᱱᱚᱣᱟ᱾ ᱠᱷᱩᱵ ᱵᱷᱟᱹᱜᱤ ᱧᱮᱞᱚᱜ ᱠᱟᱱᱟ, ᱱᱚᱝᱠᱟᱛᱮ ᱢᱮᱱ ᱨᱳᱰ ᱪᱟᱞᱟᱣ ᱟᱠᱟᱱᱟ᱾ ᱛᱚ ᱱᱤᱱᱟᱹᱜ ᱠᱩᱠᱞᱤᱧ ᱫᱚᱦᱚᱭᱟ, ᱱᱚᱣᱟ ᱫᱚ ᱵᱮᱝᱜᱚᱞ ᱨᱮᱱᱟᱜ ᱠᱟᱱᱟ ᱥᱮ ᱩᱰᱤᱥᱟ ᱨᱮᱱᱟᱜ ᱥᱮ ᱡᱷᱟᱲᱠᱷᱚᱸᱰ ᱨᱮᱱᱟᱜ, ᱱᱚᱣᱟ ᱦᱚᱸᱯᱮ ᱞᱟᱹᱭ ᱛᱟᱵᱚᱱᱟ᱾ ᱵᱮᱝᱜᱚᱞ ᱥᱮ ᱩᱰᱤᱥᱟ ᱥᱮ ᱡᱷᱟᱲᱠᱷᱚᱸᱰ ᱥᱮ ᱟᱨ ᱵᱤᱦᱟᱨ ᱥᱮᱫᱟᱜ, ᱚᱠᱟ ᱥᱮᱫᱟᱜ ᱠᱟᱱᱟ? ᱠᱤᱱᱛᱩ ᱵᱩᱨᱩ ᱢᱟ ᱢᱮᱱᱟᱜ ᱜᱮᱭᱟ ᱜᱚᱴᱟ ᱜᱮ, ᱜᱚᱴᱟ ᱨᱮᱱᱟᱜ ᱞᱳᱠᱮᱥᱚᱱ ᱫᱚ ᱵᱟᱝ ᱥᱚᱢᱟᱱᱟ᱾ ᱪᱮᱫᱟᱜ ᱵᱟᱝ ᱥᱚᱢᱟᱱᱟ? ᱡᱟᱦᱟᱱᱟᱜ ᱜᱮ ᱢᱤᱫᱴᱟᱝ ᱰᱤᱯᱷᱮᱠᱴ ᱛᱟᱦᱮᱸ ᱠᱚᱜᱼᱟ, ᱦᱟᱱᱛᱮ ᱱᱟᱛᱮ ᱡᱩᱫᱤ ᱦᱚᱸ ᱵᱩᱨᱩ ᱛᱟᱦᱮᱸ ᱠᱚᱜᱼᱟ, ᱚᱱᱟ ᱫᱚ ᱦᱩᱭ ᱠᱚᱜᱼᱟ ᱱᱚᱝᱠᱟ ᱫᱟᱨᱮ ᱥᱟᱞᱟᱜ ᱛᱮ ᱛᱟᱦᱮᱸ ᱠᱚᱜᱼᱟ᱾ ᱱᱚᱣᱟ ᱫᱚ ᱯᱩᱴᱨᱩ ᱵᱩᱨᱩ, ᱵᱟᱨ ᱥᱟᱭᱤᱰ ᱨᱮ ᱯᱩᱴᱨᱩ ᱵᱩᱨᱩ, ᱛᱟᱞᱟ ᱛᱟᱞᱟᱛᱮ ᱦᱚᱨ᱾ ᱢᱟᱱᱮ ᱱᱚᱜᱼᱚ ᱱᱚᱣᱟ ᱜᱮ ᱠᱟᱹᱴᱤᱡ ᱦᱟᱦᱟᱲᱟ ᱫᱷᱟᱨᱟ ᱵᱩᱡᱷᱟᱹᱜ ᱠᱟᱱᱟ᱾ ᱱᱚᱝᱠᱟᱱᱟᱜ ᱢᱟᱲᱟᱝ ᱢᱟ ᱟᱹᱰᱤᱜᱟᱱ ᱡᱟᱭᱜᱟᱧ ᱫᱟᱬᱟ ᱠᱟᱜᱼᱟ, ᱢᱮᱱᱠᱷᱟᱱ ᱱᱚᱝᱠᱟᱱ ᱡᱟᱭᱜᱟ ᱫᱚ ᱵᱟᱹᱧ ᱧᱮᱞ ᱞᱮᱜᱼᱟ᱾ ᱯᱷᱟᱥᱴ ᱴᱟᱭᱤᱢ ᱵᱟᱠᱷᱨᱟ ᱱᱚᱣᱟᱧ ᱧᱮᱞ ᱠᱮᱫ ᱛᱮ ᱠᱩᱥᱤᱧ ᱵᱩᱡᱷᱟᱹᱣ ᱠᱮᱜᱼᱟ᱾ ᱛᱚ ᱱᱚᱜᱼᱚᱭ ᱱᱚᱛᱮ ᱨᱮ ᱜᱟᱹᱰᱤ ᱞᱮ ᱯᱟᱨᱠᱤᱝ ᱠᱟᱜᱼᱟ, ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱹᱰᱤ ᱵᱷᱟᱹᱜᱤ ᱵᱩᱡᱷᱟᱹᱜ ᱠᱟᱱᱟ ᱱᱚᱣᱟ ᱞᱳᱠᱮᱥᱚᱱ ᱫᱚ᱾ ᱱᱚᱰᱮ ᱡᱩᱫᱤ ᱟᱞᱵᱟᱢ ᱠᱚ ᱡᱟᱦᱟᱱᱟᱜ ᱠᱚ ᱵᱮᱱᱟᱣ, ᱢᱟᱱᱮ ᱵᱮᱱᱟᱣ ᱡᱟᱦᱟᱸᱭ ᱠᱚᱠᱚ ᱵᱮᱱᱟᱣ ᱠᱮᱭᱟ, ᱟᱨ ᱵᱟᱝ ᱟᱞᱮ ᱦᱚᱸ ᱡᱩᱫᱤ ᱡᱟᱦᱟᱸ ᱛᱤᱥ ᱦᱮᱡ ᱠᱟᱛᱮ ᱱᱚᱣᱟ ᱠᱚᱨᱮ ᱞᱮ ᱵᱮᱱᱟᱣᱟ, ᱛᱚ ᱟᱹᱰᱤ ᱢᱚᱡᱽ ᱵᱩᱡᱷᱟᱹᱜᱼᱟ᱾ ᱪᱮᱫᱟᱜ ᱥᱮ ᱞᱳᱠᱮᱥᱚᱱ ᱜᱮ ᱚᱱᱠᱟᱱᱟ, ᱞᱳᱠᱮᱥᱚᱱ ᱜᱮ ᱚᱱᱠᱟᱱᱟ, ᱢᱟᱱᱮ ᱯᱩᱨᱟᱹ ᱫᱚᱢᱫᱟᱨ ᱞᱳᱠᱮᱥᱚᱱ᱾ ᱟᱨ ᱥᱟᱭᱤᱰ ᱠᱚᱨᱮ ᱫᱚ ᱦᱩᱲᱩ ᱫᱟᱨᱮ ᱠᱚ ᱦᱟᱸᱜ ᱢᱮᱱᱟᱜ ᱠᱟᱜᱼᱟ, ᱦᱩᱲᱩ ᱠᱚ ᱵᱤᱞᱤ ᱜᱚᱫ ᱟᱠᱟᱱᱟ, ᱟᱫᱚ ᱠᱚ ᱤᱨ ᱵᱟᱲᱟᱭᱮᱫ ᱛᱟᱵᱚᱱᱟ ᱱᱚᱣᱟ ᱵᱩᱨᱩ ᱞᱟᱛᱟᱨ ᱨᱮ᱾ ᱠᱩᱞᱤ ᱠᱚᱣᱟ ᱵᱚᱱ, ᱱᱚᱰᱮ ᱵᱤᱴᱤ ᱟᱭᱳ ᱛᱟᱠᱚ ᱠᱚ ᱫᱩᱲᱩᱵ ᱟᱠᱟᱱᱟ᱾ ᱢᱟᱥᱮ, ᱱᱚᱣᱟ ᱞᱳᱠᱮᱥᱚᱱ ᱚᱠᱟ ᱞᱮᱠᱟ ᱯᱮ ᱵᱩᱡᱷᱟᱹᱣᱮᱫᱼᱟ? ᱟᱹᱰᱤ ᱵᱷᱟᱹᱜᱤ ᱞᱮ ᱵᱩᱡᱷᱟᱹᱣᱮᱫᱼᱟ᱾ ᱦᱮᱸ? ᱢᱚᱱᱮ ᱦᱩᱭᱩᱜ ᱠᱟᱱᱟ ᱱᱮᱠᱥᱴ ᱟᱞᱵᱟᱢ ᱡᱟᱦᱟᱸ ᱦᱤᱡᱩᱜᱼᱟ ᱦᱟᱸᱜ ᱥᱮ, ᱦᱮᱸ, ᱦᱮᱸ᱾ ᱢᱟᱱᱮ ᱥᱩᱴᱤᱝ ᱨᱮᱭᱟᱜ ᱛᱟᱦᱮᱸ ᱠᱚᱜᱼᱟ ᱥᱮ, ᱦᱮᱸ᱾ ᱱᱚᱰᱮ ᱜᱮ ᱦᱮᱡ ᱠᱟᱛᱮ ᱥᱩᱴᱤᱝ ᱤᱫᱤ ᱞᱮᱠᱷᱟᱱ ᱱᱟᱯᱟᱭ ᱥᱩᱴᱤᱝ ᱤᱫᱤ ᱞᱮᱠᱷᱟᱱ ᱱᱟᱯᱟᱭ ᱠᱚᱜᱼᱟ ᱵᱟᱥᱮ? ᱟᱹᱰᱤ ᱵᱷᱟᱹᱜᱤ ᱵᱩᱡᱷᱟᱹᱜ ᱠᱟᱱᱟ᱾ ᱢᱮᱱᱠᱷᱟᱱ ᱟᱫᱚ ᱫᱩᱠ ᱱᱚᱣᱟ ᱠᱟᱱᱟ, ᱥᱟᱺᱜᱤᱧ ᱧᱚᱜ ᱜᱮᱭᱟ ᱥᱮ, ᱟᱹᱰᱤ ᱥᱟᱺᱜᱤᱧᱟ ᱥᱮ᱾ ᱥᱩᱨ ᱫᱷᱟᱨᱟ ᱨᱮᱠᱷᱟᱱ ᱚᱱᱟ ᱢᱤᱫ ᱟᱹᱰᱤ ᱵᱷᱟᱹᱜᱤ, ᱢᱟᱱᱮ ᱡᱷᱚᱛᱚ ᱱᱚᱜᱼᱚᱭ ᱢᱚᱱᱮ ᱛᱤᱧ ᱵᱩᱡᱷᱟᱹᱣᱮᱜᱼᱟ, ᱢᱟᱱᱮ ᱦᱚᱵᱚᱨ ᱠᱟᱛᱮ ᱡᱩᱫᱤ ᱟᱵᱚ ᱥᱮᱱᱤᱧ ᱤᱫᱤ ᱫᱟᱲᱮᱭᱟᱜ ᱠᱮ᱾ ᱦᱮᱸ, ᱡᱮᱢᱚᱱ ᱡᱟᱦᱟᱸᱭ JCB ᱛᱮ ᱟᱹᱜᱩ ᱠᱟᱛᱮ ᱠᱚ ᱫᱚᱲᱚᱢ ᱜᱤᱰᱤ ᱠᱟᱜᱼᱟ, ᱚᱱᱠᱟ ᱧᱮᱞᱚᱜ ᱠᱟᱱᱟ, ᱵᱟᱥᱮ? ᱱᱚᱜᱼᱚᱭ ᱱᱚᱣᱟ ᱢᱟ ᱯᱩᱨᱟᱹ ᱫᱚᱲᱚᱢ ᱜᱤᱰᱤᱭᱟᱜ ᱞᱮᱠᱟ᱾ ᱢᱚᱥᱞᱟ ᱠᱚ ᱮᱢ ᱠᱟᱛᱮ ᱠᱚ ᱫᱩᱢᱵᱟᱹ ᱠᱟᱜᱼᱟ᱾ ᱦᱳᱭ, ᱦᱳᱭ, ᱵᱟᱹᱞᱤ ᱢᱚᱥᱞᱟ ᱮᱢ ᱠᱟᱛᱮ ᱱᱚᱰᱮ ᱠᱚ ᱫᱩᱢᱟᱹ ᱠᱟᱜᱼᱟ, ᱯᱩᱨᱟᱹ ᱚᱱᱠᱟ ᱵᱩᱡᱷᱟᱹᱜ ᱠᱟᱱᱟ᱾ ᱞᱟᱛᱟᱨ ᱨᱮ ᱱᱚᱜᱼᱚᱭ ᱦᱩᱲᱩ ᱫᱟᱨᱮ ᱥᱤᱱᱟᱨᱤ ᱠᱚ, ᱠᱚᱢ ᱵᱷᱟᱹᱜᱤ᱾ ᱱᱚᱜᱼᱚᱭ ᱱᱚᱰᱮ ᱢᱤᱫᱴᱟᱝ ᱚᱲᱟᱜ ᱢᱮᱱᱟᱜ ᱠᱟᱜᱼᱟ᱾ ᱚᱠᱚᱭ ᱵᱟᱰᱟᱭ ᱦᱚᱲ ᱫᱚ ᱦᱟᱸᱜ ᱦᱟᱱᱮ, ᱦᱟᱱᱮ ᱠᱚᱪᱟ ᱨᱮ᱾ ᱚ, ᱦᱟᱱᱮ ᱦᱟᱸᱰᱮ ᱢᱤᱫᱴᱟᱝ ᱦᱩᱰᱤᱧ ᱦᱩᱰᱤᱧ ᱚᱲᱟᱜ ᱱᱚᱰᱮ ᱵᱚᱱ ᱧᱮᱞ ᱫᱟᱲᱮᱭᱟᱜᱼᱟ ᱟᱯᱮ᱾ ᱫᱷᱤᱨᱤ ᱥᱩᱨ ᱨᱮ ᱢᱤᱫᱴᱤᱡ ᱦᱚᱯᱚᱱ ᱦᱚᱯᱚᱱ ᱚᱲᱟᱜ ᱧᱮᱞᱚᱜ᱾ ᱱᱚᱜᱼᱚᱭ ᱯᱮ ᱧᱮᱞ ᱫᱟᱲᱮᱭᱟᱜ ᱠᱟᱱ ᱛᱟᱵᱚᱱᱟ, ᱱᱚᱜᱼᱚᱭ ᱱᱚᱰᱮ ᱢᱤᱫᱴᱟᱝ ᱦᱩᱰᱤᱧ ᱦᱩᱰᱤᱧ ᱚᱲᱟᱜ ᱢᱮᱱᱟᱜ ᱠᱟᱜᱼᱟ᱾ ᱚᱱᱟ ᱫᱚ ᱯᱩᱨᱟᱹ ᱵᱩᱨᱩ ᱞᱟᱛᱟᱨ ᱨᱮ ᱡᱩᱫᱤ ᱪᱮᱛᱟᱱ ᱠᱷᱚᱱ ᱢᱤᱫᱴᱟᱝ ᱜᱟᱱ ᱦᱚᱸ ᱡᱩᱫᱤ ᱦᱩᱰᱤᱧ ᱦᱩᱰᱤᱧᱟᱜ ᱜᱩᱰᱨᱟᱹᱣ ᱧᱩᱨᱩᱜᱼᱟ, ᱚᱲᱟᱜ ᱫᱚ ᱯᱩᱨᱟᱹ ᱵᱚᱞᱚ ᱪᱟᱵᱟᱜᱼᱟ, ᱢᱟᱱᱮ ᱚᱛ ᱵᱷᱤᱛᱤᱨ ᱨᱮ᱾ ᱟᱹᱰᱤ ᱵᱷᱟᱹᱜᱤ ᱱᱚᱣᱟ, ᱢᱟᱱᱮ ᱥᱤᱱᱟᱨᱤ ᱟᱹᱰᱤ ᱵᱷᱟᱹᱜᱤ, ᱟᱹᱰᱤ ᱵᱷᱟᱹᱜᱤ ᱧᱮᱞ ᱮᱱᱟ᱾ ᱟᱫᱚ ᱡᱟᱦᱟᱸ ᱮᱨᱤᱭᱟ ᱨᱮ ᱢᱮᱱᱟᱜ ᱠᱟᱜ ᱩᱱᱠᱩ ᱦᱚᱲ ᱫᱚ ᱵᱮᱥ ᱠᱚ ᱵᱩᱡᱷᱟᱹᱣᱮᱜᱼᱟ ᱥᱮ ᱵᱟᱝᱟ, ᱡᱟᱦᱟᱸ ᱮᱨᱤᱭᱟ ᱨᱮ ᱵᱟᱹᱱᱩᱜᱼᱟ ᱩᱱᱠᱩ ᱫᱚ ᱟᱹᱰᱤ ᱵᱷᱟᱹᱜᱤ ᱠᱚ ᱵᱩᱡᱷᱟᱹᱣᱮᱜᱼᱟ᱾ ᱢᱟᱱᱮ ᱱᱚᱣᱟ ᱡᱟᱭᱜᱟ ᱧᱮᱞ ᱛᱮ ᱠᱷᱩᱵ ᱠᱩᱥᱤ, ᱠᱷᱩᱵ ᱠᱩᱥᱤ᱾ ᱠᱷᱩᱵ ᱠᱩᱥᱤ᱾ ᱟᱨ ᱵᱤᱴᱤ ᱛᱟᱹᱦᱩᱭ ᱠᱩᱥᱤᱭᱟᱜ ᱠᱟᱱᱟ, ᱩᱱᱤ ᱞᱟᱹᱭᱮᱜᱼᱟ ᱱᱚᱛᱮ ᱨᱮ ᱡᱟᱭᱜᱟ ᱠᱤᱨᱤᱧ ᱦᱩᱭᱩᱜᱼᱟ᱾ ᱠᱤᱨᱤᱧ ᱠᱟᱛᱮ ᱚᱲᱟᱜ ᱠᱟᱛᱮ ᱱᱚᱛᱮ ᱨᱮᱜᱮ ᱞᱟᱝ ᱥᱩᱴᱤᱝᱟ ᱫᱤᱱ᱾ ᱦᱳᱭ, ᱡᱩᱫᱤ ᱱᱚᱣᱟ ᱞᱳᱠᱮᱥᱚᱱ ᱠᱚ ᱧᱮᱞ ᱠᱟᱛᱮ ᱚᱠᱚᱭ ᱠᱚᱯᱮ ᱴᱷᱤᱠᱟᱹ ᱫᱟᱲᱮᱭᱟᱜ ᱠᱟᱱᱟ ᱚᱠᱟ ᱡᱟᱭᱜᱟ ᱠᱟᱱᱟ, ᱟᱨ ᱡᱟᱭᱜᱟ ᱠᱚ ᱡᱩᱫᱤ ᱢᱮᱱᱟᱜ ᱛᱟᱯᱮᱭᱟ, ᱱᱚᱛᱮᱱ ᱠᱚ ᱦᱚᱲ ᱠᱚ ᱡᱩᱫᱤ ᱯᱮ ᱧᱮᱞᱮᱜᱼᱟ, ᱮᱢᱟᱞᱤᱧ ᱯᱮ ᱠᱤᱨᱤᱧ ᱠᱚᱛᱮ ᱡᱟᱭᱜᱟ, ᱵᱟᱠᱷᱟᱡ ᱩᱫᱟᱹ ᱠᱤᱥᱛᱤ ᱟᱠᱟᱨ ᱛᱮ ᱮᱢᱟᱞᱤᱧ ᱯᱮ᱾ ᱦᱳᱭ, ᱯᱩᱭᱥᱟᱹ ᱦᱚᱸ ᱩᱱᱟᱹᱜ ᱵᱟᱹᱱᱩᱜ ᱛᱟᱹᱞᱤᱧᱟ᱾ ᱜᱟᱹᱰᱤ ᱡᱟᱦᱟᱸ ᱞᱮᱠᱟ ᱠᱤᱥᱛᱤ ᱦᱟᱞᱟ ᱦᱩᱭᱩᱜ ᱠᱟᱱᱟ, ᱚᱱᱠᱟ ᱜᱮ ᱠᱤᱥᱛᱤ ᱟᱠᱟᱨ ᱛᱮ ᱮᱢᱟᱞᱤᱧ ᱯᱮ, ᱟᱫᱚ ᱠᱤᱥᱛᱤ ᱟᱛᱮᱫ ᱞᱤᱧ ᱦᱟᱞᱟᱭᱟ᱾ ᱦᱳᱭ᱾ ᱱᱚᱛᱮ ᱨᱮ ᱠᱤᱱᱛᱩ ᱛᱟᱦᱮᱸ ᱦᱩᱭᱩᱜᱼᱟ᱾ ᱛᱟᱦᱮᱸ ᱞᱮᱠᱷᱟᱱ ᱫᱤᱱ ᱦᱤᱞᱳᱜ ᱥᱩᱴᱤᱝ ᱴᱟ ᱜᱟᱱᱚᱜᱼᱟ᱾ ᱯᱩᱨᱟᱹ ᱱᱟᱣᱟ ᱱᱟᱣᱟ ᱞᱳᱠᱮᱥᱚᱱ᱾ ᱱᱟᱣᱟ ᱱᱟᱣᱟ ᱞᱳᱠᱮᱥᱚᱱ᱾ ᱵᱩᱨᱩ, ᱦᱟᱱᱛᱮ ᱵᱟᱹᱫᱽ ᱵᱟᱹᱭᱦᱟᱹᱲ, ᱢᱟᱱᱮ, ᱦᱟᱱᱛᱮ ᱦᱳᱭ᱾ ᱫᱟᱨᱮ ᱱᱟᱹᱲᱤ ᱜᱚᱴᱟ᱾ ᱢᱤᱫ ᱫᱤᱱ ᱫᱚ ᱵᱟᱹᱫᱽ ᱨᱮᱱᱟᱜ ᱞᱳᱠᱮᱥᱚᱱ ᱦᱩᱭᱱᱟ ᱱᱚᱸᱰᱮ ᱜᱮ, ᱟᱨ ᱢᱤᱫ ᱫᱤᱱ ᱫᱚ ᱚᱲᱟᱜ ᱨᱮᱱᱟᱜ, ᱟᱨ ᱢᱤᱫ ᱫᱤᱱ ᱫᱚ ᱵᱩᱨᱩ ᱨᱮᱱᱟᱜ᱾ ᱟᱨ ᱱᱚᱜᱼᱚ ᱱᱟ ᱚᱲᱟᱜ ᱨᱮᱜᱮᱧ ᱥᱩᱴᱤᱝᱟ ᱤᱧ ᱫᱚ᱾ ᱱᱮ᱾ ᱟᱹᱰᱤ ᱟᱹᱰᱤ ᱵᱷᱟᱹᱜᱤ ᱵᱩᱡᱷᱟᱹᱜ ᱠᱟᱱᱟ᱾ ᱴᱷᱤᱠ ᱜᱮᱭᱟ ᱛᱚᱵᱮ, ᱛᱚ ᱱᱚᱜᱼᱚ ᱱᱚᱝᱠᱟ ᱠᱟᱛᱷᱟ ᱱᱤᱦᱟᱹᱛᱤ ᱠᱚᱢᱮᱱᱴ ᱠᱟᱛᱮᱫ ᱵᱚᱱ ᱞᱟᱹᱭᱟ᱾ ᱵᱤᱴᱤ ᱫᱚ ᱚᱠᱟᱭᱮᱱᱟ? ᱵᱤᱴᱤ ᱩᱱᱤ ᱡᱟᱹᱯᱤᱫ ᱠᱟᱜᱼᱟᱭ ᱜᱟᱹᱰᱤ ᱨᱮ᱾ ᱵᱤᱴᱤ ᱡᱟᱹᱯᱤᱫ ᱠᱟᱜᱼᱟᱭ ᱜᱟᱹᱰᱤ ᱨᱮ᱾ ᱵᱟᱭ ᱧᱮᱞ ᱫᱟᱲᱮᱭᱟᱜᱼᱟ᱾ ᱵᱟᱭ ᱧᱮᱞ ᱫᱟᱲᱮᱭᱟᱜᱼᱟ, ᱟᱹᱰᱤ ᱫᱩᱠ ᱨᱮᱱᱟᱜ ᱠᱟᱛᱷᱟ᱾ ᱵᱤᱴᱤ ᱵᱟᱭ ᱧᱮᱞ ᱫᱟᱲᱮᱭᱟᱜᱼᱟ᱾ ᱦᱮᱸ, ᱛᱟᱨ ᱜᱟᱹᱰᱤ ᱴᱷᱮᱡ ᱥᱮᱴᱮᱨ ᱵᱟᱲᱟᱜ ᱛᱮ ᱡᱩᱫᱤ ᱮᱵᱷᱮᱱ ᱠᱚᱜᱼᱟᱭ, ᱚᱠᱚᱭ ᱦᱟᱸᱜ ᱮ ᱵᱟᱲᱟᱭᱟ᱾ ᱫᱩ ᱧᱮᱞᱮ ᱢᱮ᱾ ᱴᱷᱤᱠ ᱜᱮᱭᱟ, ᱫᱮᱞᱟ ᱵᱚᱱ᱾ ᱪᱚᱞᱚ, ᱪᱚᱞᱚ᱾ ᱫᱮᱞᱟ, ᱟᱫᱚᱞᱮ ᱯᱷᱳᱴᱳ ᱠᱚᱞᱮ ᱩᱴᱷᱟᱹᱣ ᱧᱚᱜ ᱮᱱᱟ᱾ ᱚᱦᱚ, ᱜᱨᱩᱯ ᱯᱷᱳᱴᱳ ᱠᱟᱹᱴᱤᱡ ᱵᱚᱱ ᱩᱴᱷᱟᱹᱣ ᱧᱚᱜᱚᱜᱼᱟ᱾ ᱜᱨᱩᱯ ᱯᱷᱳᱴᱳ ᱠᱟᱹᱴᱤᱡ ᱱᱤᱛᱚᱜ ᱞᱮ ᱩᱴᱷᱟᱹᱣ ᱧᱚᱜᱚᱜᱼᱟ, ᱪᱮᱫᱟᱜ ᱥᱮ ᱱᱚᱣᱟ ᱫᱚ ᱢᱤᱫ ᱫᱷᱟᱣ ᱞᱮ ᱦᱮᱡ ᱟᱠᱟᱱᱟ ᱱᱚᱣᱟ ᱡᱟᱭᱜᱟ ᱫᱚ, ᱟᱨ ᱞᱮ ᱦᱤᱡᱩᱜᱼᱟ ᱵᱟᱞᱮ ᱦᱤᱡᱩᱜᱼᱟ ᱜᱮᱨᱮᱱᱴᱤ ᱵᱟᱹᱱᱩᱜᱼᱟ᱾ ᱥᱮ ᱪᱮᱫ ᱯᱮ ᱞᱟᱹᱭᱮᱫ ᱛᱟᱵᱚᱱᱟ? ᱦᱳᱭ᱾ ᱦᱮᱸ? ᱜᱨᱩᱯ ᱯᱷᱳᱴᱳ ᱵᱚᱱ ᱩᱴᱷᱟᱹᱜᱼᱟ ᱛᱚ? ᱦᱚᱲᱚ ᱦᱚᱲᱚ ᱢᱤᱢᱤᱫᱴᱟᱝ ᱟᱨ ᱜᱨᱩᱯ ᱢᱤᱫᱴᱟᱝ᱾ ᱦᱳᱭ᱾ ᱱᱚᱜᱼᱚᱭ ᱱᱚᱰᱮ ᱜᱟᱹᱰᱤ ᱞᱮ ᱛᱤᱸᱜᱩ ᱠᱟᱜᱼᱟ ᱟᱨ ᱵᱤᱴᱤ ᱫᱚ ᱯᱩᱨᱟᱹᱭ ᱡᱟᱹᱯᱤᱫ ᱠᱟᱜᱼᱟᱭ᱾ ᱵᱤᱴᱤ ᱫᱚ ᱯᱩᱨᱟᱹᱭ ᱡᱟᱹᱯᱤᱫ ᱠᱟᱜᱼᱟᱭ, ᱱᱚᱰᱮ ᱵᱚᱱ ᱧᱮᱞ ᱫᱟᱲᱮᱭᱟᱭᱟ᱾ ᱱᱚᱜᱼᱚᱭ ᱯᱩᱨᱟᱹᱭ ᱡᱟᱹᱯᱤᱫ ᱠᱟᱜᱼᱟᱭ ᱵᱤᱴᱤ ᱫᱚ᱾ ᱪᱮᱫ ᱵᱤᱱ ᱩᱰᱩᱠᱟ? Power bank. Power bank. ᱛᱤᱱᱟᱹᱜ ᱰᱷᱮᱨ ᱵᱤᱱ ᱟᱹᱜᱩ ᱠᱟᱜᱼᱟ, ᱢᱤᱫᱴᱟᱝ ᱥᱮ ᱵᱟᱨᱭᱟ? ᱦᱮᱸ? ᱢᱤᱫᱴᱟᱝ᱾ ᱵᱟᱨᱭᱟ ᱯᱮᱭᱟ ᱵᱟᱹᱵᱤᱱ ᱟᱹᱜᱩ ᱞᱮᱫᱼᱟ? ᱤᱧ ᱢᱟ ᱵᱟᱹᱧ ᱟᱹᱜᱩ ᱠᱟᱜᱼᱟ᱾ ᱵᱟᱨᱭᱟ ᱯᱮᱭᱟ, ᱢᱤᱫᱴᱟᱝ᱾ ᱢᱟᱱᱮ ᱪᱮᱱ ᱛᱚᱯᱟᱜ ᱮᱱᱟ᱾ ᱦᱮᱸ? ᱤᱧ ᱫᱚ ᱜᱟᱹᱰᱤ ᱨᱮᱱᱟᱜ ᱵᱮᱴᱨᱤ ᱛᱤᱧ ᱪᱟᱨᱡᱽ ᱧᱚᱜᱮᱜᱼᱟ᱾ ᱦᱩᱭᱱᱟ? ᱟᱨ ᱛᱤᱱᱟᱹᱜ ᱠᱩᱥᱤ ᱵᱩᱡᱷᱟᱹᱜ ᱠᱟᱱᱛᱮ? ᱦᱮᱸ? ᱨᱟᱹᱥᱠᱟᱹ ᱜᱮ ᱵᱩᱡᱷᱟᱹᱜ᱾ ᱥᱟᱺᱜᱤᱧ ᱫᱚ ᱯᱷᱟᱥᱴ ᱴᱟᱭᱤᱢ ᱵᱟᱥᱮ? ᱱᱩᱱᱟᱹᱜ ᱥᱟᱺᱜᱤᱧ᱾ ᱱᱩᱱᱟᱹᱜ ᱥᱟᱺᱜᱤᱧ ᱢᱟ ᱵᱟᱢ ᱦᱮᱡ ᱟᱠᱟᱱᱟ ᱱᱚᱝᱠᱟ ᱜᱟᱹᱰᱤ ᱛᱮᱢᱟ᱾ ᱯᱷᱟᱥᱴ ᱴᱟᱭᱤᱢ᱾ ᱟᱹᱰᱤ ᱠᱩᱥᱤ ᱵᱩᱡᱷᱟᱹᱜ ᱠᱟᱱᱟ᱾ ᱫᱮᱠᱷᱟᱣ ᱥᱮᱴᱮᱨ ᱞᱮᱱ ᱜᱮᱵᱚ᱾ ᱤᱧ ᱦᱚᱸ ᱢᱟᱱᱮ ᱡᱷᱚᱛᱚ ᱦᱚᱲ ᱢᱮᱥᱟ ᱠᱟᱛᱮ ᱱᱚᱝᱠᱟ ᱜᱟᱹᱰᱤ ᱛᱮᱢᱟ ᱵᱟᱝ ᱦᱮᱡ ᱦᱩᱭ ᱟᱠᱟᱱᱟ, ᱥᱟᱺᱜᱤᱧ ᱢᱟ ᱵᱟᱝ ᱪᱟᱞᱟᱣ ᱦᱩᱭ ᱟᱠᱟᱱᱟ᱾ ᱦᱳᱭ, ᱮᱠᱞᱟ ᱜᱮ ᱟᱢ ᱫᱚ ᱜᱚᱴᱟᱢ ᱮᱠᱞᱟ ᱠᱤᱱᱛᱩᱧ ᱪᱟᱞᱟᱣ ᱟᱠᱟᱱᱟ, ᱮᱠᱞᱟ᱾ ᱴᱷᱤᱠ ᱜᱮᱭᱟ ᱛᱚᱵᱮ, ᱟᱨ ᱱᱚᱣᱟ ᱵᱷᱤᱰᱤᱭᱳ ᱫᱚ ᱤᱱᱠᱟᱹ ᱜᱮ᱾ ᱟᱨ ᱢᱤᱫᱴᱟᱝ ᱵᱷᱤᱰᱤᱭᱳ ᱨᱮᱵᱚᱱ ᱧᱮᱯᱮᱞᱟ, ᱠᱚᱢᱮᱱᱴ ᱠᱟᱛᱮ ᱱᱤᱦᱟᱹᱛᱤ ᱯᱮ ᱵᱟᱲᱟᱭ ᱦᱚᱪᱚᱧ ᱛᱟᱵᱚᱱᱟ᱾ ᱟᱨ ᱚᱠᱟ ᱡᱟᱭᱜᱟ ᱠᱟᱱᱟ ᱚᱱᱟ ᱫᱚ ᱦᱟᱸᱜ ᱤᱧ ᱫᱚ ᱵᱟᱹᱧ ᱠᱚᱢᱮᱱᱴᱮᱜᱼᱟ, ᱟᱨ ᱛᱟᱭᱚᱢ ᱛᱮ ᱦᱟᱸᱜ ᱤᱧ ᱞᱟᱹᱭ ᱟᱯᱮ ᱛᱟᱵᱚᱱᱟ᱾